ᱟᱨ ᱫᱚᱥᱟᱨ ᱯᱷᱟᱭᱫᱟ ᱪᱮᱫ ᱢᱮᱱᱟᱜᱼᱟ ᱦᱩᱲᱩ ᱪᱟᱥ ᱨᱮᱱᱟᱜ, ᱡᱮ ᱱᱮᱛᱟᱨ ᱫᱚ ᱡᱟᱦᱟᱸ ᱜᱮ ᱪᱟᱣᱞᱮ ᱱᱤᱛᱚᱜ ᱧᱟᱢᱚᱜ ᱠᱟᱱᱟ, ᱱᱤᱛᱚᱜ ᱧᱮᱞ ᱫᱟᱵᱚᱱ ᱱᱤᱛᱚᱜ ᱠᱚᱴᱟ ᱨᱮᱦᱚᱸ ᱡᱟᱦᱟᱸ ᱥᱚᱨᱠᱟᱨ ᱥᱮᱫ ᱠᱷᱚᱱ ᱡᱟᱦᱟᱸ ᱧᱟᱢᱚᱜ ᱠᱟᱱᱟ ᱠᱚᱴᱟ ᱫᱚᱠᱟᱱ ᱨᱮ, ᱚᱸᱰᱮ ᱦᱚᱸ ᱢᱮᱱᱮᱫᱼᱟ ᱠᱚ ᱡᱮ ᱯᱞᱟᱥᱴᱤᱠ ᱵᱟᱞᱟ ᱪᱟᱣᱞᱮ ᱧᱟᱢᱚᱜ ᱠᱟᱱᱟ, ᱛᱚ ᱚᱱᱟᱛᱮ ᱦᱚᱲᱢᱚ ᱦᱚᱸ ᱠᱷᱚᱛᱤᱜᱼᱟ᱾ ᱟᱨ ᱡᱟᱦᱟᱸ ᱵᱟᱡᱟᱨ ᱠᱷᱚᱱ ᱵᱚᱱ ᱦᱟᱛᱟᱣ ᱮᱫᱟ, ᱚᱱᱟ ᱦᱚᱸ ᱩᱱᱟᱹᱜ ᱚᱱᱠᱟᱱ ᱪᱟᱣᱞᱮ ᱫᱚ ᱵᱟᱝ ᱧᱟᱢᱚᱜ ᱠᱟᱱᱟ, ᱚᱱᱠᱟᱭ ᱫᱟᱠᱚ᱾ ᱩᱱᱟᱹᱜ ᱵᱮᱥ ᱪᱟᱣᱞᱮ ᱫᱚ ᱯᱟᱣᱰᱟᱨ ᱠᱚ ᱞᱟᱜᱟᱣ ᱠᱟᱱᱟ, ᱨᱟᱱ ᱠᱚ ᱞᱟᱜᱟᱣ ᱠᱟᱱᱟ᱾ ᱟᱨ ᱡᱩᱫᱤ ᱟᱵᱚ ᱚᱲᱟᱜ ᱨᱮᱜᱮ ᱵᱚᱱ ᱪᱟᱥᱟ, ᱛᱚ ᱚᱱᱟ ᱫᱚ ᱮᱠᱫᱚᱢ ᱯᱷᱨᱮᱥ ᱦᱩᱲᱩ ᱥᱮ ᱪᱟᱣᱞᱮ ᱵᱚᱱ᱾ ᱦᱟᱸᱰᱮ ᱜᱮ ᱨᱟᱠᱟᱵ᱾ ᱦᱟᱱᱟ ᱠᱚᱱᱟ ᱨᱮ, ᱦᱟᱱᱟ ᱠᱚᱱᱟ ᱨᱮ᱾ ᱦᱟᱱᱟ ᱠᱚᱱᱟ ᱨᱮ ᱨᱟᱠᱟᱵᱚᱜᱼᱟ᱾ ᱦᱟᱱᱟ ᱠᱚᱱᱟ ᱨᱟᱠᱟᱵ᱾ ᱡᱚᱦᱟᱨ ᱜᱮ ᱜᱟᱛᱮ ᱠᱚ, ᱦᱩᱲᱩ ᱨᱚᱦᱚᱭ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱫᱚ ᱱᱤᱛᱚᱜ ᱟᱹᱭᱩᱵ ᱵᱮᱨᱚᱜ ᱠᱟᱱᱟ ᱟᱨ ᱦᱩᱲᱩ ᱨᱚᱦᱚᱭ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱱᱚᱛᱮ ᱯᱮ ᱧᱮᱞᱮ ᱠᱟᱱᱟ, ᱦᱟᱱᱛᱮ ᱨᱮ ᱢᱤᱫᱴᱮᱱ ᱦᱩᱲᱩ ᱜᱟᱹᱪᱷᱤ ᱛᱩᱫ ᱫᱟ ᱦᱟᱹᱱᱤ ᱦᱟᱸᱰᱮ, ᱧᱮᱞᱮ ᱯᱮ᱾ ᱦᱟᱹᱱᱤ ᱧᱮᱞᱮ ᱯᱮ, ᱦᱟᱹᱱᱤ ᱚᱠᱟᱨᱮ ᱪᱮᱫ ᱮ ᱪᱤᱠᱟᱹᱭᱮᱫᱟ? ᱩᱱᱤ ᱦᱚᱸ ᱪᱟᱞᱟᱜ ᱜᱮ ᱢᱚᱱᱮᱭᱮᱫᱟ, ᱢᱮᱱᱠᱷᱟᱱ ᱪᱮᱫ ᱪᱚᱭ ᱦᱩᱫᱤᱥ ᱮᱫᱟ, ᱵᱟᱭ ᱪᱟᱞᱟᱣ ᱫᱟᱲᱮᱭᱟᱜ ᱠᱟᱱᱟ᱾ ᱱᱚᱛᱮ ᱢᱮᱨᱚᱢ ᱠᱚᱠᱚ ᱛᱚᱞ ᱠᱟᱜ ᱠᱚᱣᱟ᱾ ᱛᱚ ᱫᱮᱞᱟ ᱵᱚᱱ ᱪᱟᱞᱟᱣ ᱞᱮᱱ ᱜᱮ ᱟᱨ ᱚᱸᱰᱮ ᱵᱚᱱ ᱧᱮᱞᱟ ᱪᱮᱫ ᱞᱮᱠᱟ ᱦᱟᱸᱜ ᱛᱩᱫ ᱦᱩᱭᱩᱜ ᱠᱟᱱᱟ᱾ ᱱᱮᱛᱟᱨ ᱫᱚ ᱠᱟᱹᱢᱤ ᱠᱟᱱᱟ, ᱠᱟᱹᱢᱤ ᱫᱤᱱ ᱠᱟᱱᱟ, ᱡᱷᱟᱫᱟᱨ ᱵᱟᱫᱟᱨ ᱠᱟᱹᱢᱤ ᱦᱩᱲᱩ ᱠᱷᱮᱛ ᱨᱮ᱾ ᱡᱩᱫᱤ ᱟᱵᱚ ᱵᱟᱵᱚᱱ ᱠᱟᱹᱢᱤᱭᱟ, ᱛᱚᱵᱮ ᱫᱚ ᱪᱮᱫ ᱵᱚᱱ ᱡᱚᱢᱟ? ᱟᱨ ᱡᱩᱫᱤ ᱵᱚᱱ ᱠᱟᱹᱢᱤᱭᱮᱫᱟ ᱱᱤᱛᱚᱜ, ᱦᱩᱲᱩ ᱵᱚᱱ ᱪᱟᱥ ᱠᱟᱜ ᱠᱟᱱᱟ, ᱛᱚᱵᱮ ᱛᱟᱭᱚᱢ ᱛᱮ ᱡᱟᱦᱟᱱᱟᱜ ᱮᱴᱟᱜᱟᱜ ᱵᱟᱵᱚᱱ ᱠᱟᱹᱢᱤ ᱨᱮᱦᱚᱸ, ᱪᱟᱣᱞᱮ ᱡᱩᱫᱤ ᱚᱲᱟᱜ ᱨᱮ ᱛᱟᱦᱮᱱ ᱛᱟᱵᱚᱱ ᱠᱷᱟᱱ ᱡᱟᱦᱟᱱ ᱩᱱᱟᱹᱜ ᱴᱮᱱᱥᱮᱱ ᱵᱟᱝ ᱵᱩᱡᱷᱟᱹᱜᱼᱟ, ᱢᱟᱱᱮ ᱩᱱᱟᱹᱜ ᱵᱷᱟᱵᱽᱱᱟ ᱵᱟᱝ ᱵᱩᱡᱷᱟᱹᱜᱼᱟ᱾ ᱪᱟᱣᱞᱮ ᱦᱩᱲᱩ ᱢᱮᱱᱟᱜ ᱜᱮᱭᱟ, ᱡᱩᱫᱤ ᱵᱩᱞᱩᱝ ᱟᱨ ᱥᱩᱱᱩᱢ ᱠᱚ ᱞᱟᱹᱜᱤᱫ ᱵᱚᱱ ᱡᱚᱜᱟᱲ ᱞᱮᱠᱷᱟᱱ ᱤᱱᱟᱹ ᱛᱮᱜᱮ ᱵᱮᱥᱤ, ᱤᱱᱟᱹ ᱛᱮᱜᱮ ᱟᱵᱚ ᱵᱮ ᱴᱮᱱᱥᱮᱱ ᱨᱮᱵᱚᱱ ᱛᱟᱦᱮᱸ ᱫᱟᱲᱮᱭᱟᱜᱼᱟ, ᱵᱮᱥ ᱛᱮᱵᱚᱱ ᱛᱟᱦᱮᱸ ᱫᱟᱲᱮᱭᱟᱜᱼᱟ, ᱵᱮᱜᱚᱨ ᱪᱤᱱᱛᱟᱹ ᱛᱮᱵᱚᱱ ᱛᱟᱦᱮᱸ ᱫᱟᱲᱮᱭᱟᱜᱼᱟ᱾ ᱛᱚ ᱚᱱᱟ ᱤᱭᱟᱹᱛᱮ ᱟᱵᱚᱨᱮᱱ ᱦᱟᱯᱲᱟᱢ ᱠᱚᱫᱚ ᱞᱟᱦᱟ ᱛᱮᱫᱚ ᱪᱟᱥᱵᱟᱥ ᱨᱮ ᱟᱹᱰᱤ ᱡᱟᱹᱥᱛᱤ ᱫᱷᱮᱭᱟᱱ ᱠᱚ ᱮᱢᱮᱫ ᱛᱟᱦᱮᱱᱟ᱾ ᱟᱨ ᱱᱮᱛᱟᱨ ᱟᱵᱚ ᱪᱮᱫ ᱵᱚᱱ ᱪᱤᱠᱟᱹ ᱠᱮᱜᱼᱟ? ᱮᱴᱟᱜᱟᱜ ᱮᱴᱟᱜ ᱠᱟᱹᱢᱤ ᱨᱮᱵᱚᱱ ᱞᱟᱜᱟᱣᱮᱱ ᱠᱷᱟᱡ ᱪᱟᱥᱵᱟᱥ ᱫᱚᱵᱚᱱ ᱵᱟᱹᱜᱤᱭᱮᱫᱟ, ᱢᱮᱱᱠᱷᱟᱱ ᱚᱱᱠᱟ ᱫᱚ ᱵᱟᱝ ᱞᱟᱹᱠᱛᱤ ᱠᱟᱱᱟ᱾ ᱪᱟᱥᱵᱟᱥ ᱦᱚᱸ ᱩᱱᱟᱹᱜ ᱜᱮ ᱟᱨ ᱮᱴᱟᱜ ᱠᱟᱹᱢᱤ ᱦᱚᱸ ᱩᱱᱟᱹᱜ ᱜᱮ᱾ ᱟᱨ ᱫᱚᱥᱟᱨ ᱯᱷᱟᱭᱫᱟ ᱪᱮᱫ ᱢᱮᱱᱟᱜᱼᱟ ᱦᱩᱲᱩ ᱪᱟᱥ ᱨᱮᱱᱟᱜ? ᱡᱮ ᱱᱮᱛᱟᱨ ᱫᱚ ᱡᱟᱦᱟᱸ ᱜᱮ ᱪᱟᱣᱞᱮ ᱱᱤᱛᱚᱜ ᱧᱟᱢᱚᱜ ᱠᱟᱱᱟ, ᱱᱤᱛᱚᱜ ᱧᱮᱞ ᱫᱟᱵᱚᱱ ᱱᱤᱛᱚᱜ ᱠᱚᱴᱟ ᱨᱮᱦᱚᱸ ᱡᱟᱦᱟᱸ ᱥᱚᱨᱠᱟᱨ ᱥᱮᱫ ᱠᱷᱚᱱ ᱡᱟᱦᱟᱸ ᱧᱟᱢᱚᱜ ᱠᱟᱱᱟ ᱠᱚᱴᱟ ᱫᱚᱠᱟᱱ ᱨᱮ, ᱚᱸᱰᱮ ᱦᱚᱸ ᱢᱮᱱᱮᱫᱼᱟ ᱠᱚ ᱡᱮ ᱯᱞᱟᱥᱴᱤᱠ ᱵᱟᱞᱟ ᱪᱟᱣᱞᱮ ᱧᱟᱢᱚᱜ ᱠᱟᱱᱟ, ᱛᱚ ᱚᱱᱟᱛᱮ ᱦᱚᱲᱢᱚ ᱦᱚᱸ ᱠᱷᱚᱛᱤᱜᱼᱟ᱾ ᱟᱨ ᱡᱟᱦᱟᱸ ᱵᱟᱡᱟᱨ ᱠᱷᱚᱱ ᱵᱚᱱ ᱦᱟᱛᱟᱣ ᱮᱫᱟ, ᱚᱱᱟ ᱦᱚᱸ ᱩᱱᱟᱹᱜ ᱚᱱᱠᱟᱱ ᱪᱟᱣᱞᱮ ᱫᱚ ᱵᱟᱝ ᱧᱟᱢᱚᱜ ᱠᱟᱱᱟ, ᱚᱱᱠᱟᱭ ᱫᱟᱠᱚ᱾ ᱩᱱᱟᱹᱜ ᱵᱮᱥ ᱪᱟᱣᱞᱮ ᱫᱚ, ᱯᱟᱣᱰᱟᱨ ᱠᱚ ᱞᱟᱜᱟᱣ ᱠᱟᱱᱟ, ᱨᱟᱱ ᱠᱚ ᱞᱟᱜᱟᱣ ᱠᱟᱱᱟ᱾ ᱟᱨ ᱡᱩᱫᱤ ᱟᱵᱚ ᱚᱲᱟᱜ ᱨᱮᱜᱮ ᱵᱚᱱ ᱪᱟᱥᱟ, ᱛᱚ ᱚᱱᱟ ᱫᱚ ᱮᱠᱫᱚᱢ ᱯᱷᱨᱮᱥ ᱦᱩᱲᱩ ᱥᱮ ᱪᱟᱣᱞᱮ ᱵᱚᱱ ᱡᱚᱢᱟ᱾ ᱛᱚ ᱫᱮᱞᱟ ᱵᱚᱱ ᱪᱟᱞᱟᱣ ᱞᱮᱱ ᱜᱮ, ᱚᱠᱟᱨᱮ ᱦᱩᱲᱩ ᱨᱚᱦᱚᱭ ᱦᱩᱭᱩᱜ ᱠᱟᱱᱟ ᱚᱸᱰᱮ᱾ ᱪᱚᱞᱚ᱾ ᱛᱚ ᱜᱟᱛᱮ ᱠᱚ, ᱱᱚᱜᱼᱚ ᱱᱚᱸᱰᱮ ᱜᱮ ᱨᱚᱦᱚᱭ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜᱼᱟ, ᱦᱟᱱᱮᱧ ᱩᱫᱩᱜ ᱟᱯᱮ ᱠᱟᱱᱟ, ᱚᱸᱰᱮ ᱜᱮ ᱨᱚᱦᱚᱭ ᱦᱩᱭᱩᱜ ᱠᱟᱱᱟ᱾ ᱱᱚᱜᱼᱚᱭ ᱯᱮ ᱠᱷᱮᱛ ᱧᱮᱞ ᱯᱮ, ᱱᱚᱣᱟ ᱜᱮ᱾ ᱟᱨ ᱢᱤᱫ ᱵᱟᱨ ᱠᱞᱤᱯ ᱤᱧ ᱦᱟᱛᱟᱣ ᱞᱮᱜᱼᱟ ᱛᱩᱫ ᱥᱚᱢᱚᱭ, ᱚᱱᱟ ᱦᱚᱸᱧ ᱩᱫᱩᱜ ᱟᱯᱮᱭᱟ᱾ ᱦᱟᱱᱮ ᱦᱟᱱᱛᱮ ᱨᱮ ᱧᱮᱞ ᱯᱮ, ᱜᱟᱹᱪᱷᱤ ᱦᱚᱸ ᱛᱩᱫ ᱦᱩᱭᱩᱜ ᱠᱟᱱᱟ, ᱵᱟᱝ ᱛᱩᱫ ᱠᱩᱞᱟᱹᱣ ᱠᱟᱱᱟ, ᱪᱟᱵᱟᱣ ᱠᱟᱱᱟ᱾ ᱟᱨ ᱪᱮᱫᱟᱜ ᱥᱮ ᱫᱟᱜ ᱵᱟᱝ ᱛᱟᱦᱮᱱ ᱠᱟᱱᱟ ᱥᱮ, ᱚᱱᱟ ᱠᱷᱟᱹᱛᱤᱨ ᱛᱮ ᱱᱚᱜᱼᱚᱭ ᱯᱮ ᱧᱮᱞ ᱫᱟᱲᱮᱭᱟᱜᱼᱟ, ᱦᱟᱱᱛᱮ ᱨᱚᱦᱚᱭ ᱦᱚᱸᱞᱮ ᱮᱦᱚᱵ ᱠᱟᱜᱼᱟ᱾ ᱚᱱᱛᱮ ᱠᱷᱚᱱ ᱥᱤᱛᱩᱝ ᱮᱜᱼᱟ, ᱚᱱᱟᱛᱮ ᱵᱮᱥ ᱵᱟᱭ ᱧᱮᱞᱚᱜ ᱠᱟᱱᱟ᱾ ᱛᱚ ᱫᱮᱞᱟ ᱵᱚᱱ ᱦᱟᱱᱛᱮ ᱵᱚᱱ ᱪᱟᱞᱟᱣ ᱞᱮᱱᱜᱮ, ᱦᱟᱱᱛᱮ ᱠᱷᱚᱱ ᱱᱚᱰᱮᱱᱟᱜ ᱞᱳᱠᱮᱥᱚᱱ ᱥᱮ ᱱᱚᱰᱮᱱᱟᱜ ᱥᱤᱱ ᱤᱧ ᱩᱫᱩᱜ ᱟᱯᱮ ᱨᱮᱜᱮ ᱪᱮᱫ ᱞᱮᱠᱟ ᱢᱚᱡᱽ ᱧᱮᱞᱚᱜ ᱠᱟᱱᱟ᱾ ᱛᱚ ᱡᱟᱦᱟᱸ ᱟᱹᱛᱩ ᱫᱮᱦᱟᱛ ᱨᱮᱱᱟᱜ ᱡᱟᱦᱟᱸ ᱢᱟᱦᱚᱞ ᱢᱮᱱᱟᱜᱼᱟ ᱥᱮ ᱡᱟᱦᱟᱸ ᱵᱟᱛᱟᱵᱚᱨᱚᱱ ᱢᱮᱱᱟᱜᱼᱟ, ᱮᱴᱢᱚᱥᱯᱷᱤᱭᱟᱨ ᱡᱟᱦᱟᱸ ᱢᱮᱱᱟᱜᱼᱟ, ᱟᱹᱰᱤ ᱵᱮᱥ ᱜᱮ ᱢᱮᱱᱟᱜᱼᱟ ᱮᱴᱢᱚᱥᱯᱷᱤᱭᱟᱨ᱾ ᱟᱹᱰᱤ ᱵᱮᱥ ᱜᱮ ᱵᱩᱡᱷᱟᱹᱜ ᱛᱟᱦᱮᱱᱟ᱾ ᱢᱮᱱᱠᱷᱟᱱ ᱟᱵᱚ ᱟᱹᱛᱩ ᱰᱤᱦᱟᱹᱛ ᱫᱚ ᱵᱮᱥ ᱵᱟᱵᱚᱱ ᱢᱮᱛᱟᱜ ᱛᱟᱦᱮᱱᱟ᱾ ᱡᱟᱦᱟᱸ ᱮᱠᱫᱚᱢ, ᱡᱟᱦᱟᱸ ᱥᱟᱯᱷᱟ ᱦᱚᱭ ᱥᱟᱦᱮᱫ ᱛᱮᱢ ᱦᱟᱛᱟᱣᱟ, ᱟᱨ ᱚᱱᱟ ᱥᱟᱶᱛᱮ ᱡᱤᱭᱟᱹᱲ ᱜᱮ ᱧᱮᱞᱚᱜᱼᱟ, ᱜᱚᱴᱟ ᱜᱮ ᱧᱮᱞ ᱫᱟᱯᱮ, ᱮᱠᱫᱚᱢ ᱯᱩᱨᱟᱹ ᱡᱤᱭᱟᱹᱲ ᱜᱮ ᱧᱮᱞᱚᱜ ᱠᱟᱱᱟ᱾ ᱚᱸᱰᱮ ᱠᱷᱮᱛ ᱱᱚᱜᱼᱚᱭ, ᱱᱚᱣᱟ ᱜᱮ ᱟᱫᱷᱟ ᱞᱮ ᱨᱚᱦᱚᱭ ᱠᱟᱫᱟ, ᱟᱨ ᱦᱟᱱᱛᱮ ᱦᱚᱸ ᱨᱚᱦᱚᱭ ᱦᱩᱭᱩᱜᱼᱟ ᱦᱟᱸᱜ᱾ ᱟᱨ ᱱᱟᱛᱮ ᱧᱮᱞ ᱯᱮ, ᱱᱚᱛᱮ ᱦᱚᱸᱠᱚ ᱨᱚᱦᱚᱭᱮᱫᱼᱟ ᱠᱚ, ᱚᱱᱛᱮ ᱱᱚᱰᱮ ᱵᱟᱨᱭᱟ ᱠᱚ ᱥᱤ ᱟᱠᱟᱫᱼᱟ ᱠᱚ᱾ ᱛᱚ, ᱛᱤᱱᱟᱹᱜ ᱵᱮᱥ ᱧᱮᱞᱚᱜ ᱠᱟᱱᱟ, ᱧᱮᱞ ᱫᱟᱲᱮᱭᱟᱜ ᱯᱮ᱾ ᱟᱨ ᱦᱟᱱᱛᱮ ᱦᱟᱸᱜ ᱧᱮᱞ ᱯᱮ, ᱞᱟᱦᱟ ᱥᱮᱫ ᱦᱟᱱᱛᱮ ᱨᱮᱦᱚᱸ ᱠᱚ ᱨᱚᱦᱚᱭᱮᱫᱟ, ᱟᱹᱰᱤ ᱥᱟᱺᱜᱤᱧ ᱨᱮ ᱵᱟᱠᱚ ᱧᱮᱞ ᱧᱟᱢᱚᱜ ᱠᱟᱱᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ᱾ ᱵᱷᱤᱰᱤᱭᱳ ᱨᱮᱫᱚ ᱡᱮ ᱟᱵᱚ ᱡᱚᱛᱚᱣᱟᱜ ᱠᱟᱹᱢᱤ ᱥᱟᱶ ᱥᱟᱶᱛᱮ ᱪᱟᱥᱵᱟᱥ ᱨᱮᱦᱚᱸ ᱫᱷᱮᱭᱟᱱ ᱮᱢ ᱞᱟᱹᱠᱛᱤ ᱠᱟᱱ ᱜᱮᱭᱟ᱾ ᱪᱮᱫᱟᱜ ᱥᱮ ᱤᱧ ᱫᱚ ᱡᱟᱦᱟᱱᱟᱜ ᱯᱷᱟᱭᱫᱟ ᱫᱚ ᱧᱮᱞ ᱢᱟ, ᱥᱟᱱᱟᱢᱟᱜ ᱯᱷᱟᱭᱫᱟ ᱢᱟ ᱢᱮᱱᱟᱜ ᱜᱮ ᱪᱟᱥᱵᱟᱥ ᱛᱮ, ᱢᱮᱱᱠᱷᱟᱱ ᱡᱚᱛᱚ ᱠᱷᱚᱱ ᱯᱷᱟᱭᱫᱟ ᱫᱚ ᱱᱤᱭᱟᱹ ᱜᱮ ᱡᱮ ᱟᱵᱚ ᱛᱟᱡᱟ ᱡᱚᱢᱟᱜ ᱵᱚᱱ ᱧᱟᱢᱟ, ᱯᱷᱨᱮᱥ ᱡᱚᱢᱟᱜ, ᱨᱚᱠᱟ ᱡᱚᱢᱟᱜ ᱵᱚᱱ ᱧᱟᱢᱟ᱾ ᱮᱠᱫᱚᱢ ᱪᱟᱣᱞᱮ ᱦᱚᱸ ᱮᱠᱫᱚᱢ ᱚᱛ ᱠᱷᱚᱱ ᱟᱨᱡᱟᱣᱟᱜ ᱚᱨᱤᱡᱤᱱᱟᱞ, ᱡᱟᱦᱟᱸ ᱨᱮᱫᱚ ᱪᱮᱫ ᱜᱮ ᱯᱟᱣᱰᱟᱨ ᱴᱟᱣᱰᱟᱨ ᱵᱟᱝ ᱛᱟᱦᱮᱱᱟ᱾ ᱚᱱᱟ ᱥᱟᱶᱛᱮ ᱡᱩᱫᱤ ᱡᱟᱦᱟᱱᱟᱜ ᱮᱴᱟᱜ ᱠᱚᱦᱚᱸ ᱵᱚᱱ ᱪᱟᱥ ᱨᱮᱦᱚᱸ, ᱮᱴᱟᱜ ᱡᱮᱢᱚᱱ ᱡᱟᱦᱟᱸ ᱥᱚᱵᱽᱡᱤ ᱠᱚᱦᱚᱸ ᱵᱚᱱ ᱪᱟᱥ ᱨᱮᱦᱚᱸ, ᱟᱹᱞᱩ ᱦᱩᱭᱱᱟ, ᱯᱮᱸᱭᱟᱡᱽ ᱦᱩᱭᱱᱟ, ᱥᱮ ᱟᱨ ᱮᱴᱟᱜᱟᱜ ᱡᱟᱦᱟᱸ ᱩᱛᱩ ᱞᱮᱠᱟᱱᱟᱜ, ᱚᱱᱟ ᱦᱚᱸ ᱡᱩᱫᱤ ᱵᱚᱱ ᱪᱟᱥ ᱨᱮᱦᱚᱸ, ᱚᱱᱟ ᱦᱚᱸ ᱮᱠᱫᱚᱢ ᱚᱨᱤᱡᱤᱱᱟᱞ ᱯᱷᱨᱮᱥᱟᱜ ᱵᱚᱱ ᱧᱟᱢᱟ᱾ ᱟᱨ ᱵᱟᱡᱟᱨ ᱨᱮ ᱡᱟᱦᱟᱸ ᱠᱚ ᱟᱹᱜᱩᱭᱮᱫᱟ, ᱚᱱᱟ ᱫᱚ ᱛᱤᱥ ᱠᱷᱚᱱᱟᱜ ᱪᱚ ᱚᱱᱟ ᱵᱚᱨᱟ ᱨᱮᱠᱚ ᱞᱳᱰ ᱠᱟᱜ ᱠᱟᱱᱟ ᱥᱮ ᱴᱨᱮ ᱨᱮᱠᱚ ᱞᱳᱰ ᱠᱟᱜ ᱠᱟᱱᱟ, ᱯᱮᱠ ᱠᱟᱜ ᱠᱟᱱᱟ ᱠᱚ, ᱚᱱᱟᱨᱮ ᱟᱹᱰᱤ ᱨᱚᱠᱚᱢ ᱨᱟᱱ ᱠᱚᱠᱚ ᱞᱟᱜᱟᱣᱟᱜ ᱠᱟᱱᱟ ᱠᱚ᱾ ᱛᱚ ᱚᱱᱟ ᱫᱚ ᱩᱱᱟᱹᱜ ᱯᱷᱨᱮᱥ ᱵᱟᱝ ᱛᱟᱦᱮᱱ ᱠᱟᱱᱟ᱾ ᱛᱚᱵᱮ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨᱦᱚᱸ ᱜᱟᱯᱟ ᱵᱷᱤᱰᱤᱭᱳ ᱨᱮ ᱚᱱᱠᱟ ᱜᱮ ᱟᱨᱦᱚᱸᱧ ᱩᱫᱩᱜ ᱯᱮᱭᱟ ᱟᱹᱰᱤ ᱠᱤᱪᱷᱩ, ᱱᱚᱣᱟ ᱟᱹᱛᱩ ᱫᱮᱦᱟᱛ ᱨᱮᱱᱟᱜ ᱥᱤᱱ ᱠᱚ ᱱᱮᱛᱟᱨ ᱪᱮᱫ ᱞᱮᱠᱟ ᱨᱚᱦᱚᱭ ᱠᱚ ᱦᱩᱭᱩᱜ ᱠᱟᱱᱟ, ᱚᱠᱟ ᱠᱚᱨᱮ ᱛᱤᱱᱟᱹᱜ ᱠᱚ ᱨᱚᱦᱚᱭ ᱠᱟᱜᱼᱟ ᱠᱚ, ᱚᱱᱟ ᱠᱚ᱾ ᱴᱷᱤᱠ ᱜᱮᱭᱟ, ᱢᱟ ᱛᱚᱵᱮ ᱛᱮᱦᱮᱧ ᱞᱟᱹᱜᱤᱫ ᱫᱚ ᱤᱱᱟᱹᱜ ᱜᱮ᱾ ᱟᱨᱦᱚᱸ ᱢᱳᱴᱤᱵᱷᱮᱥᱚᱱ ᱵᱷᱤᱰᱤᱭᱳ ᱟᱹᱰᱤᱜᱟᱱ ᱦᱤᱡᱩᱜ ᱛᱟᱵᱚᱱ ᱜᱮᱭᱟ, ᱪᱮᱫᱟᱜ ᱥᱮ ᱱᱚᱣᱟ ᱦᱩᱲᱩ ᱠᱚ ᱨᱚᱦᱚᱭ ᱦᱩᱭᱩᱜ ᱠᱟᱱᱟ, ᱚᱱᱟᱛᱮ ᱵᱤᱡᱤ ᱜᱮ ᱢᱮᱱᱟᱜ ᱵᱚᱱᱟ, ᱦᱟᱱᱟ ᱱᱚᱣᱟ ᱠᱟᱹᱢᱤ ᱨᱮ ᱢᱮᱱᱟᱜ ᱵᱚᱱᱟ, ᱚᱱᱟ ᱤᱭᱟᱹᱛᱮ ᱵᱷᱤᱰᱤᱭᱳ ᱵᱟᱝ ᱦᱮᱡ ᱫᱟᱲᱮᱭᱟᱜ ᱠᱟᱱᱟ᱾ ᱛᱚᱵᱮ ᱴᱷᱤᱠ ᱜᱮᱭᱟ, ᱢᱟ ᱡᱚᱦᱟᱨ ᱜᱮ᱾ ᱢᱤᱫ ᱫᱚᱢ ᱟᱹᱪᱩᱨ ᱢᱮ᱾ ᱠᱷᱮᱛ ᱥᱮᱫ ᱦᱚᱸ ᱟᱨᱦᱚᱸ ᱤᱧ ᱥᱮᱫ ᱟᱹᱪᱩᱨ ᱠᱮᱫᱟ ᱵᱟᱹᱭ ᱵᱟᱹᱭ ᱛᱮ᱾